ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱮᱛᱟᱨ ᱫᱚ ᱴᱨᱮᱱ ᱛᱮ ᱪᱟᱞᱟᱜ ᱦᱚᱸ ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱱᱚᱝᱠᱟᱱ ᱜᱷᱚᱴᱚᱱᱟ ᱠᱚ ᱥᱟᱢᱱᱟ ᱛᱮ ᱦᱤᱡᱩᱜ ᱠᱟᱱᱟ, ᱡᱟᱦᱟᱸ ᱫᱚ ᱢᱟᱱᱮ ᱢᱟᱭᱤᱱᱰ ᱵᱷᱤᱛᱤᱨ ᱨᱮ ᱥᱴᱨᱟᱭᱤᱠᱚᱜ ᱠᱟᱱᱟ, ᱵᱷᱤᱰᱤᱭᱳ ᱠᱚ ᱵᱷᱟᱭᱨᱟᱞᱚᱜ ᱠᱟᱱᱟ ᱟᱹᱰᱤᱜᱟᱱ᱾ ᱱᱚᱣᱟ ᱜᱷᱚᱴᱚᱱᱟ ᱫᱚ ᱢᱩᱢᱵᱟᱭ ᱨᱮᱱᱟᱜ ᱠᱟᱱᱟ, ᱢᱮᱱᱠᱷᱟᱱ ᱟᱹᱰᱤᱜᱟᱱ ᱚᱠᱛᱚ ᱟᱵᱚ ᱞᱳᱠᱟᱞ ᱠᱚᱨᱮ ᱦᱚᱸ ᱚᱱᱠᱟ ᱜᱷᱚᱴᱚᱱᱟ ᱧᱮᱞ ᱟᱠᱟᱱᱟ᱾ ᱡᱟᱦᱟᱸ ᱜᱷᱚᱴᱚᱱᱟ ᱛᱮᱦᱮᱧ ᱤᱧ ᱞᱟᱹᱭ ᱞᱟᱹᱜᱤᱫᱼᱟ, ᱚᱱᱟ ᱫᱚ ᱦᱩᱭᱩᱜ ᱠᱟᱱᱟ, ᱢᱟᱱᱮ ᱴᱨᱮᱱ ᱵᱷᱤᱛᱤᱨ ᱨᱮ, ᱢᱤᱫᱴᱟᱝ ᱞᱳᱠᱟᱞ ᱴᱨᱮᱱ ᱵᱷᱤᱛᱤᱨ ᱨᱮ ᱢᱤᱫᱴᱟᱝ ᱠᱚᱲᱟ ᱠᱚ ᱥᱚᱵᱚᱜ ᱜᱚᱡ ᱠᱮᱫᱮᱭᱟ ᱪᱷᱩᱨᱤ ᱛᱮ᱾ ᱧᱮᱧᱮᱞ ᱦᱚᱲ ᱧᱮᱧᱮᱞ ᱨᱮᱜᱮ ᱠᱚ ᱛᱟᱦᱮᱸᱭᱮᱱᱟ, ᱠᱚᱭᱚᱜ ᱨᱮᱜᱮ ᱠᱚ ᱛᱟᱦᱮᱸᱭᱮᱱᱟ᱾ ᱪᱮᱫ ᱠᱚ ᱪᱤᱠᱟᱹ ᱫᱟᱲᱮᱭᱟᱜᱼᱟ? ᱡᱷᱚᱛᱚ ᱦᱚᱲ ᱜᱮ ᱵᱚᱛᱚᱨ ᱫᱚ ᱢᱮᱱᱟᱜ ᱛᱟᱵᱚᱱ ᱜᱮᱭᱟ᱾ ᱢᱤᱫ ᱦᱚᱲ ᱡᱩᱫᱤ ᱪᱷᱩᱨᱤ ᱚᱰᱚᱠ ᱠᱟᱛᱮ ᱟᱨ ᱢᱤᱫ ᱦᱚᱲᱮ ᱥᱚᱵᱚᱜ ᱮᱭᱟᱭ ᱥᱮ, ᱤᱱᱟᱹ ᱚᱠᱛᱚ ᱨᱮ ᱚᱠᱚᱭ ᱦᱚᱸ ᱥᱟᱦᱚᱥ ᱵᱟᱝ ᱦᱮᱡ ᱟᱵᱚᱱᱟ ᱩᱱᱤ ᱵᱚᱱ ᱵᱟᱧᱪᱟᱣᱮᱭᱟ᱾ ᱪᱮᱫᱟᱜ ᱥᱮ ᱯᱟᱞᱮ ᱤᱧᱮ ᱥᱚᱵᱚᱜ ᱤᱧᱟᱭ ᱩᱱᱤ, ᱚᱱᱟ ᱟᱨ ᱨᱟᱹᱜᱤ ᱢᱳᱰ ᱨᱮᱫᱚ ᱥᱚᱵᱚᱜ ᱟᱠᱚᱣᱟᱭ, ᱜᱮᱨᱮᱱᱴᱤ ᱵᱟᱹᱱᱩᱜ᱾ ᱚᱱᱟ ᱠᱷᱟᱹᱛᱤᱨ ᱵᱟᱠᱚ ᱥᱟᱦᱚᱥᱟ ᱚᱠᱚᱭ ᱦᱚᱸ᱾ ᱡᱩᱫᱤ ᱠᱚ ᱥᱟᱦᱚᱥ ᱞᱮᱠᱷᱟᱱ ᱫᱚ ᱦᱟᱹᱱᱤᱴᱟᱭ ᱵᱟᱧᱪᱟᱣ ᱠᱮᱜᱼᱟ, ᱡᱟᱦᱟᱸᱭ ᱜᱚᱡ ᱮᱱᱟᱭ ᱩᱱᱤ ᱵᱟᱧᱪᱟᱣ ᱠᱚᱣᱟᱭ᱾ ᱜᱷᱚᱴᱚᱱᱟ ᱫᱚ ᱱᱚᱝᱠᱟ ᱜᱷᱚᱴᱟᱣ ᱟᱠᱟᱱᱟ, ᱢᱟᱱᱮ ᱠᱟᱯᱟᱴ ᱵᱟᱝ ᱛᱟᱦᱮᱱᱟ ᱫᱩᱣᱟᱹᱨ, ᱚᱱᱟ ᱞᱟᱜᱟᱣ ᱤᱫᱤ ᱠᱟᱛᱮ ᱫᱟᱜᱮᱫ ᱛᱟᱦᱮᱸᱜ ᱟᱭ, ᱫᱟᱜ ᱯᱟᱹᱥᱤᱨᱚᱜ ᱠᱟᱱ ᱛᱟᱦᱮᱸᱜᱼᱟ, ᱢᱮᱱᱫᱚ ᱵᱷᱤᱛᱨᱤ ᱥᱮᱱ ᱫᱟᱜ ᱮ ᱜᱚᱦᱚᱲᱮᱫ ᱛᱟᱦᱮᱸᱜ᱾ ᱟᱫᱚ ᱠᱚ ᱞᱚᱦᱚᱫᱚᱜ ᱠᱟᱱ ᱛᱟᱦᱮᱸᱜᱼᱟ ᱠᱤᱪᱷᱩ ᱜᱟᱱ᱾ ᱟᱫᱚ ᱩᱱᱠᱩ ᱠᱚ ᱞᱟᱹᱭᱮᱜᱼᱟ, "ᱚᱱᱟ ᱫᱩᱣᱟᱹᱨ ᱠᱟᱹᱴᱤᱡ ᱵᱚᱱᱫ ᱠᱟᱜ ᱯᱮ᱾" ᱚᱸᱰᱮ ᱦᱟᱸᱜ ᱵᱟᱨ ᱦᱚᱲ ᱠᱤᱱ ᱛᱤᱸᱜᱩ ᱞᱮᱱᱟ, ᱢᱤᱫᱴᱟᱝ ᱫᱚ ᱦᱟᱸᱜ 22 ᱵᱚᱪᱷᱚᱨ ᱨᱤᱱᱤᱡ ᱠᱚᱲᱟ ᱟᱨ ᱢᱤᱫᱴᱟᱝ ᱫᱚ ᱦᱟᱸᱜ ᱡᱟᱦᱟᱸᱭ ᱜᱩᱱᱰᱟ ᱞᱮᱠᱟᱱᱤᱡ ᱠᱚᱲᱟ ᱠᱟᱱᱟᱭ, ᱩᱱᱤ ᱫᱚ ᱦᱟᱸᱜ ᱱᱟᱥᱮᱱᱟᱜ ᱤᱱᱠᱟᱹ ᱟᱹᱰᱤᱜᱟᱱ ᱫᱚ ᱮᱡᱽ ᱞᱮᱠᱟ ᱫᱚ ᱵᱟᱭ ᱧᱮᱞᱚᱜ ᱠᱟᱱᱟ, ᱮᱱᱛᱮ ᱨᱮᱦᱚᱸ 27, 28, 30 ᱮᱱᱮ ᱤᱱᱠᱟᱹ ᱫᱷᱟᱨᱟ᱾ ᱩᱱᱠᱤᱱ ᱵᱷᱤᱛᱤᱨ ᱨᱮ ᱟᱹᱰᱤᱜᱟᱱ ᱡᱩᱠᱛᱤ ᱛᱚᱨᱠᱚ ᱪᱟᱹᱞᱩᱭᱮᱱᱟ᱾ ᱩᱱᱤ ᱜᱚᱜᱚᱡ ᱦᱚᱲ ᱡᱟᱦᱟᱸᱭ, ᱩᱱᱤ ᱞᱟᱹᱭᱮᱫᱼᱟᱭ, "ᱤᱧ ᱵᱟᱹᱧ ᱵᱚᱱᱫᱟ, ᱤᱧ ᱱᱚᱝᱠᱟ ᱜᱮ ᱵᱮᱥᱤᱧ ᱵᱩᱡᱷᱟᱹᱣᱮᱫᱼᱟ᱾" ᱱᱩᱭ ᱠᱚᱲᱟ ᱡᱟᱦᱟᱸᱭ 22 ᱵᱚᱪᱷᱚᱨ ᱠᱚᱲᱟ, ᱩᱱᱤ ᱞᱟᱹᱭᱮᱫᱼᱟᱭ, "ᱵᱚᱱᱫ ᱢᱮᱥᱮ, ᱦᱚᱲ ᱠᱚ ᱞᱚᱦᱚᱫᱚᱜ ᱠᱟᱱᱟ, ᱤᱧ ᱦᱚᱧ ᱞᱚᱦᱚᱫᱚᱜ ᱠᱟᱱᱟ᱾" ᱟᱫᱚ ᱱᱮᱛᱟᱨ ᱢᱟ ᱡᱷᱚᱛᱚ ᱦᱚᱲ ᱜᱮ ᱢᱟᱱᱮ ᱪᱮᱫ ᱪᱮᱛᱟᱱ ᱨᱮᱜᱮ ᱛᱟᱦᱮᱸ ᱥᱟᱱᱟ ᱵᱚᱱᱟ, ᱡᱟᱦᱟᱱᱟᱜ ᱚᱠᱛᱚ ᱨᱮᱜᱮ ᱢᱟᱱᱮ ᱚᱱᱟ ᱠᱷᱟᱹᱯᱟᱹᱨᱤ ᱠᱚᱨᱮ ᱢᱟᱱᱮ ᱚᱠᱚᱭ ᱜᱮ ᱡᱟᱹᱥᱛᱤ ᱨᱚᱲ ᱧᱚᱜᱟᱭ ᱩᱱᱤ ᱜᱮ ᱠᱟᱹᱴᱤᱡ ᱫᱟᱢ ᱫᱷᱟᱨᱟᱭ ᱵᱩᱡᱷᱟᱹᱣᱟ᱾ ᱟᱨ ᱡᱩᱫᱤ ᱯᱟᱵᱽᱞᱤᱠ ᱠᱚᱠᱚ ᱛᱟᱦᱮᱱᱟ, ᱚᱸᱰᱮ ᱡᱩᱫᱤ ᱟᱢᱮᱢ ᱰᱮᱢᱮᱡᱚᱜᱼᱟ, ᱚᱸᱰᱮ ᱫᱚ ᱠᱟᱹᱴᱤᱡ ᱚᱯᱚᱢᱟᱱ ᱫᱷᱟᱨᱟ ᱜᱮ ᱵᱩᱡᱷᱟᱹᱜᱼᱟ᱾ ᱚᱱᱟ ᱠᱷᱟᱹᱛᱤᱨ ᱩᱱᱠᱤᱱ ᱵᱷᱤᱛᱤᱨ ᱨᱮ ᱡᱩᱠᱛᱤᱴᱟ ᱡᱳᱨᱥᱳᱨ ᱦᱩᱭᱱᱟ᱾ ᱡᱳᱨᱥᱳᱨ ᱡᱩᱠᱛᱤ ᱦᱩᱭᱮᱱ ᱵᱷᱤᱛᱤᱨ ᱨᱮ ᱟᱨ ᱱᱟᱹᱭ ᱜᱚᱜᱚᱡ ᱦᱚᱲ ᱚᱠᱚᱭ, ᱩᱱᱤ ᱪᱤᱠᱟᱹᱛᱮ ᱦᱟᱸᱜ ᱪᱷᱩᱨᱤ ᱚᱠᱟᱨᱮ ᱧᱟᱢ ᱠᱮᱜᱼᱟᱭ, ᱱᱮ ᱢᱟᱨᱟᱝ ᱪᱷᱩᱨᱤ, ᱮᱠᱥᱟᱭ ᱥᱚᱵᱚᱜ ᱟᱫᱮᱭᱟᱭ ᱱᱟᱹᱭ 22 ᱵᱚᱪᱷᱚᱨ ᱠᱚᱲᱟ, ᱥᱚᱵᱚᱜ ᱜᱚᱡ ᱩᱛᱟᱹᱨ ᱠᱮᱫᱮᱭᱟᱭ᱾ ᱜᱚᱡ ᱛᱟᱭᱚᱢ ᱤᱱᱟᱹ ᱯᱚᱨᱮ ᱚᱸᱰᱮ ᱠᱷᱚᱱᱮ ᱩᱴᱷᱟᱹᱣ ᱦᱮᱡ ᱮᱱᱟᱭ ᱩᱱᱤ ᱜᱚᱜᱚᱡ ᱦᱚᱲ, ᱢᱟᱱᱮ ᱱᱮᱠᱥᱴ ᱥᱴᱮᱥᱚᱱ ᱨᱮ ᱡᱟᱦᱟᱸ ᱨᱮ ᱛᱤᱸᱜᱩ ᱠᱮᱫᱟᱭ᱾ ᱢᱟᱱᱮ ᱤᱱᱟᱹ ᱯᱚᱨᱮ ᱫᱚ ᱦᱟᱸᱜ ᱠᱚ ᱟᱨᱮᱥᱴ ᱠᱮᱫᱮᱭᱟ, ᱚᱱᱛᱮᱱᱟᱜ ᱠᱟᱛᱷᱟ ᱫᱚ ᱦᱟᱸᱜ ᱵᱟᱹᱧ ᱞᱟᱹᱭᱟ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱴᱨᱮᱱ ᱛᱮ ᱡᱮ ᱡᱚᱛᱚ ᱦᱚᱲ ᱜᱮᱵᱚᱱ ᱪᱟᱞᱟᱜ ᱠᱟᱱᱟ ᱢᱤᱫᱴᱟᱝ ᱡᱟᱭᱜᱟ ᱛᱮ, ᱚᱠᱚᱭ ᱛᱟᱨ ᱦᱟᱸᱜ ᱠᱟᱹᱢᱤ ᱥᱮᱱᱚᱜ ᱠᱟᱱᱟᱭ ᱛᱟᱢᱤᱞᱱᱟᱰᱩ, ᱚᱠᱚᱭ ᱛᱟᱨ ᱦᱟᱸᱜ ᱦᱟᱭᱫᱨᱟᱵᱟᱫᱽ, ᱚᱠᱚᱭ ᱛᱟᱨ ᱦᱟᱸᱜ ᱦᱟᱱᱛᱮ ᱢᱩᱢᱵᱟᱭ ᱥᱮᱫ, ᱚᱠᱚᱭ ᱛᱟᱨᱮ ᱨᱩᱣᱟᱹᱲ ᱦᱤᱡᱩᱜ ᱠᱟᱱᱟᱭ ᱟᱹᱛᱩ ᱫᱤᱥᱚᱢ ᱛᱮ ᱵᱟᱦᱨᱮ ᱫᱤᱥᱚᱢ ᱠᱷᱚᱱ, ᱠᱟᱹᱢᱤ ᱵᱚᱱ ᱥᱮᱱᱚᱜ ᱠᱟᱱᱟ᱾ ᱚᱱᱠᱟ ᱟᱵᱚ ᱠᱚ ᱛᱟᱞᱟ ᱨᱮᱦᱚᱸ ᱟᱹᱰᱤᱜᱟᱱ ᱢᱟᱱᱮ ᱡᱩᱠᱛᱤ ᱛᱚᱨᱠᱚ ᱦᱩᱭ ᱟᱠᱟᱱ ᱜᱮᱭᱟ ᱮᱴᱟᱜ ᱠᱚ ᱥᱟᱞᱟᱜ᱾ ᱵᱷᱤᱲ ᱤᱫᱤ ᱠᱟᱛᱮ ᱦᱩᱭᱩᱜ ᱜᱮᱭᱟ, "ᱮ, ᱵᱷᱤᱛᱤᱨ ᱥᱮᱫ ᱪᱟᱞᱟᱜ ᱯᱮ, ᱵᱷᱤᱛᱤᱨ ᱥᱮᱫ ᱪᱟᱞᱟᱜ ᱯᱮ", ᱚᱱᱟ ᱤᱫᱤ ᱠᱟᱛᱮ᱾ ᱵᱮᱜᱽ ᱜᱚᱜ ᱤᱫᱤ ᱠᱟᱛᱮ, ᱵᱮᱜᱽ ᱮᱢ ᱜᱚᱜ ᱠᱟᱜᱼᱟ ᱦᱟᱱᱛᱮ ᱯᱟᱹᱪᱷᱞᱟᱹ ᱥᱮᱫ, ᱚᱰᱚᱠ ᱠᱚᱜ ᱠᱷᱟᱱ ᱠᱚ, "ᱮ, ᱵᱮᱜᱽ ᱫᱚ ᱫᱚᱦᱚᱭ ᱢᱮ, ᱵᱟᱠᱷᱟᱡ ᱪᱮᱛᱟᱱ ᱨᱮ ᱫᱚ ᱪᱮᱫ ᱮᱢ ᱜᱚᱜ ᱠᱟᱜᱼᱟ?" ᱱᱚᱣᱟ ᱠᱚ ᱤᱫᱤ ᱠᱟᱛᱮ᱾ ᱟᱨ ᱵᱟᱠᱷᱟᱡ ᱫᱚ ᱟᱵᱚ ᱱᱟᱹᱠᱩ ᱛᱷᱟᱭᱚ ᱵᱟᱞᱟ ᱠᱚ ᱦᱤᱡᱩᱜᱼᱟ, ᱯᱩᱭᱥᱟᱹ ᱠᱚ ᱠᱚᱠᱚᱭᱟ, ᱵᱟᱢ ᱮᱢᱟᱭ ᱛᱮᱦᱚᱸ ᱚᱱᱟ ᱦᱚᱸ ᱡᱩᱠᱛᱤ ᱛᱚᱨᱠᱚ᱾ ᱟᱨ ᱵᱟᱠᱷᱟᱡ ᱥᱤᱯ ᱴᱤᱯᱤᱱ ᱠᱚᱛᱮ ᱠᱚ ᱯᱟᱹᱴᱤ ᱢᱮᱭᱟ ᱰᱟᱵ ᱰᱟᱵ᱾ ᱟᱨ ᱡᱩᱫᱤ 100 ᱴᱟᱠᱟ ᱜᱟᱱᱮᱢ ᱮᱢᱟ ᱫᱮᱭᱟ, ᱠᱷᱩᱪᱨᱟᱹ ᱵᱟᱠᱚ ᱮᱢ ᱨᱩᱣᱟᱹᱲᱚᱜᱼᱟ, ᱚᱱᱛᱮ ᱛᱮᱦᱚᱸᱢ ᱡᱩᱠᱛᱤᱭᱟ᱾ ᱵᱟᱠᱷᱟᱡ ᱱᱩᱠᱩ ᱡᱚᱢ ᱟᱹᱠᱷᱨᱤᱧ ᱵᱟᱞᱟ, ᱱᱩᱠᱩ ᱥᱟᱞᱟᱜ ᱦᱚᱸ ᱡᱩᱠᱛᱤ ᱦᱩᱭᱩᱜ ᱜᱮᱭᱟ ᱛᱟᱞᱟ ᱛᱟᱞᱟᱨᱮ᱾ ᱛᱚ ᱟᱭᱢᱟ ᱜᱟᱱ ᱠᱟᱨᱚᱱ ᱢᱮᱱᱟᱜ ᱠᱟᱜᱼᱟ ᱡᱩᱠᱛᱤ ᱨᱮᱱᱟᱜ᱾ ᱛᱚ ᱯᱟᱵᱽᱞᱤᱠ ᱯᱟᱵᱽᱞᱤᱠ ᱵᱷᱤᱛᱤᱨ ᱨᱮ ᱡᱟᱦᱟᱸᱭ ᱡᱟᱦᱟᱸ ᱢᱮᱱᱟᱜ ᱠᱚᱣᱟ ᱯᱮᱥᱮᱧᱡᱟᱨ, ᱩᱱᱠᱩ ᱩᱱᱠᱩ ᱵᱷᱤᱛᱤᱨ ᱨᱮᱦᱚᱸᱢ ᱡᱩᱠᱛᱤ ᱜᱮᱭᱟ᱾ ᱚᱠᱚᱭ ᱵᱟᱲᱟᱭᱟᱭ ᱦᱟᱹᱱᱤ ᱫᱚ ᱵᱮᱜᱽ ᱨᱮ ᱦᱟᱸᱜ ᱵᱷᱩᱡᱟᱹᱞᱤ ᱥᱟᱢᱵᱟᱣ ᱠᱟᱜᱼᱟᱭ ᱢᱮᱱᱛᱮ? ᱵᱟᱵᱚᱱ ᱵᱟᱲᱟᱭᱟ᱾ ᱛᱚ ᱚᱱᱠᱟ ᱜᱮ ᱡᱩᱠᱛᱤ ᱵᱷᱤᱛᱤᱨ ᱨᱮ ᱡᱩᱫᱤ ᱥᱚᱵᱚᱜ ᱟᱢᱟᱭ, ᱪᱮᱫ ᱮᱢ ᱪᱤᱠᱟᱹ ᱫᱟᱲᱮᱭᱟᱜᱼᱟ? ᱟᱨᱦᱚᱸ ᱢᱤᱫᱴᱮᱱ ᱵᱷᱤᱰᱤᱭᱳᱧ ᱧᱮᱞ ᱠᱮᱜᱼᱟ, ᱩᱱᱠᱩ ᱫᱚ ᱦᱟᱸᱜ ᱵᱟᱠᱚ ᱥᱚᱵᱚᱜ ᱟᱠᱟᱱᱟ, ᱢᱮᱱᱠᱷᱟᱱ ᱩᱱᱤ ᱵᱷᱩᱡᱟᱹᱞᱤ ᱫᱮᱠᱷᱟᱣ ᱵᱟᱲᱟᱭᱮᱫᱼᱟᱭ, ᱜᱮᱴ ᱴᱷᱮᱱ ᱜᱮ ᱛᱤᱸᱜᱩ ᱟᱠᱟᱱᱟ᱾ ᱪᱮᱫ ᱛᱟᱨ ᱠᱚ ᱢᱮᱛᱟ ᱫᱮᱭᱟ, ᱨᱟᱹᱜᱤᱭᱮᱱᱟᱭ, "ᱪᱮᱫ ᱯᱮ ᱧᱮᱞᱟᱢ, ᱥᱚᱵᱚᱜ ᱟᱹᱢᱟᱹᱧ ᱛᱟᱞᱟ ᱠᱚᱲᱟᱢ ᱨᱮ ᱦᱟᱸᱜ", ᱫᱮᱠᱷᱟᱭᱮᱫᱼᱟᱭ ᱱᱮ ᱢᱟᱨᱟᱝ ᱵᱷᱩᱡᱟᱹᱞᱤ᱾ ᱢᱟᱱᱮ ᱵᱷᱟᱹᱵᱤ ᱛᱟᱵᱚᱱ ᱯᱮ, ᱵᱷᱩᱡᱟᱹᱞᱤ ᱥᱟᱵ ᱠᱟᱛᱮᱫ ᱠᱚ ᱫᱟᱬᱟ ᱵᱟᱲᱟᱭᱟ, ᱵᱟᱢ ᱪᱤᱠᱟᱹ ᱫᱟᱲᱮᱭᱟᱭᱟ᱾ ᱟᱨ ᱵᱟᱨᱭᱟ ᱜᱤᱫᱽᱨᱟᱹ, ᱚᱱᱟ ᱫᱚ ᱤᱭᱩᱯᱤ ᱨᱮ, ᱥᱟᱵ ᱦᱚᱪᱚ ᱟᱠᱟᱱᱟ ᱠᱤᱱ, ᱟᱹᱰᱤ ᱵᱚᱭᱚᱥ ᱫᱚ ᱵᱟᱹᱠᱤᱱ ᱦᱩᱭᱩᱜᱼᱟ, 14-15 ᱵᱚᱪᱷᱚᱨ ᱠᱤᱱ ᱦᱩᱭᱩᱜᱼᱟ᱾ ᱩᱱᱠᱤᱱ ᱫᱚ ᱯᱚᱠᱮᱴ ᱢᱟᱨ ᱵᱟᱞᱟ, ᱠᱩᱢᱵᱽᱲᱩ ᱵᱟᱝᱟ, ᱢᱳᱵᱟᱭᱤᱞ ᱠᱚᱠᱚ ᱤᱫᱤᱭᱟ, ᱯᱚᱠᱮᱴ ᱠᱚᱠᱚ ᱢᱟᱨᱟ, ᱚᱱᱠᱟᱱ ᱠᱤᱱ᱾ ᱢᱮᱱᱠᱷᱟᱱ ᱪᱷᱩᱨᱤ ᱠᱤᱱ ᱫᱚᱦᱚ ᱠᱟᱜᱼᱟ ᱵᱷᱤᱛᱨᱤ ᱨᱮ, ᱱᱤᱱ ᱡᱷᱟᱹᱞ ᱡᱷᱟᱹᱞᱟᱜ᱾ ᱟᱫᱚᱢ ᱨᱟᱹᱜᱤ ᱦᱚᱪᱚᱭ ᱠᱷᱟᱱ ᱫᱚ ᱥᱚᱵᱚᱜ ᱦᱚᱴᱚ ᱠᱟᱛᱮ ᱵᱟᱭ ᱫᱟᱹᱲᱟᱭ? ᱱᱚᱜᱼᱚᱭ ᱱᱚᱝᱠᱟ᱾ ᱚᱱᱟ ᱠᱷᱟᱹᱛᱤᱨ ᱡᱟᱦᱟᱸ ᱥᱮᱫ ᱜᱮᱵᱚᱱ ᱥᱮᱱᱚᱜ ᱠᱟᱱᱟ, ᱟᱹᱰᱤ ᱥᱟᱵᱫᱷᱟᱱ ᱛᱮᱵᱚᱱ ᱥᱮᱱᱚᱜ ᱢᱟ᱾ ᱪᱟᱞᱟᱜ ᱡᱚᱠᱷᱟᱜ ᱦᱚᱸ ᱥᱟᱵᱫᱷᱟᱱ, ᱨᱩᱣᱟᱹᱲ ᱡᱚᱠᱷᱟᱜ ᱦᱚᱸ ᱥᱟᱵᱫᱷᱟᱱ᱾ ᱪᱮᱫᱟᱜ ᱥᱮ ᱡᱚᱛᱚ ᱦᱚᱲ ᱜᱮ ᱞᱟᱡ ᱟᱹᱥᱩᱞᱚᱜ ᱵᱟᱠᱷᱨᱟ ᱜᱮᱵᱚᱱ ᱪᱟᱞᱟᱣ ᱟᱠᱟᱱᱟ, ᱡᱤᱣᱤ ᱮᱢ ᱫᱚ ᱵᱟᱵᱚᱱ ᱪᱟᱞᱟᱣ ᱟᱠᱟᱱᱟ᱾ ᱟᱵᱚ ᱫᱚ ᱠᱟᱹᱢᱤ ᱠᱟᱛᱮ, ᱯᱩᱭᱥᱟᱹ ᱯᱚᱛᱨᱚ ᱨᱳᱡᱽᱜᱟᱨ ᱠᱟᱛᱮ ᱵᱚᱱ ᱨᱩᱣᱟᱹᱲ ᱦᱤᱡᱩᱜᱼᱟ ᱟᱹᱛᱩ ᱫᱤᱥᱚᱢ ᱛᱮ, ᱚᱱᱟ ᱠᱷᱟᱹᱛᱤᱨ ᱵᱚᱱ ᱪᱟᱞᱟᱣ ᱟᱠᱟᱱᱟ᱾ ᱢᱮᱱᱠᱷᱟᱱ ᱱᱤᱛ ᱡᱟᱦᱟᱸ ᱞᱮᱠᱟ ᱥᱤᱪᱩᱭᱮᱥᱚᱱ ᱵᱮᱱᱟᱣ ᱟᱠᱟᱱᱟ ᱵᱷᱟᱨᱚᱛ ᱫᱤᱥᱚᱢ ᱨᱮᱱᱟᱜ, ᱱᱤᱛᱚᱜ ᱫᱚ ᱢᱟᱱᱮ ᱱᱚᱣᱟ ᱟᱹᱭᱤᱱ ᱠᱟᱹᱱᱩᱱ ᱫᱚ ᱵᱟᱠᱚ ᱵᱚᱛᱚᱨᱚᱜ ᱠᱟᱱᱟ᱾ ᱢᱚᱱᱮ ᱠᱮᱜᱼᱟᱭ ᱱᱩᱭ ᱦᱚᱲᱮ ᱨᱟᱹᱜᱤ ᱦᱚᱪᱚ ᱠᱤᱫᱤᱧᱟ, ᱥᱚᱵᱚᱜ ᱤᱧ, ᱥᱚᱵᱚᱜ ᱩᱛᱟᱹᱨ ᱟᱫᱮᱭᱟᱭ᱾ ᱚᱠᱚᱭ ᱢᱚᱱᱮ ᱠᱮᱜᱼᱟᱭ ᱱᱩᱭ ᱦᱚᱲᱤᱧ ᱴᱷᱩᱭᱟ, ᱴᱷᱩ ᱩᱛᱟᱹᱨ ᱠᱮᱫᱮᱭᱟ᱾ ᱟᱨ ᱵᱟᱠᱷᱟᱡ ᱫᱚ ᱡᱟᱦᱟᱸᱭ ᱢᱟᱱᱮ ᱠᱨᱟᱭᱤᱢ ᱠᱟᱜᱼᱟᱭ, ᱩᱱᱤ ᱫᱚ ᱪᱮᱫ ᱵᱟᱢ ᱮᱱᱠᱟᱣᱩᱱᱴᱟᱨ ᱫᱟᱲᱮᱭᱟᱭᱟ? ᱯᱩᱞᱤᱥ ᱩᱱᱟᱹᱜ ᱰᱷᱮᱨ ᱢᱮᱱᱟᱜ ᱠᱚᱣᱟ, ᱮᱱᱠᱟᱣᱩᱱᱴᱟᱨ ᱢᱟᱢ ᱫᱟᱲᱮᱭᱟᱜ ᱜᱮᱭᱟ᱾ ᱵᱟᱥ, ᱢᱮᱫ ᱢᱟᱲᱟᱝ ᱨᱮᱢ ᱧᱮᱞ ᱠᱮᱫᱮᱭᱟ, ᱩᱱᱤ ᱢᱟᱭ ᱜᱚᱡ ᱠᱮᱫᱮᱭᱟᱭ, ᱮᱱᱠᱟᱣᱩᱱᱴᱟᱨ ᱢᱮ ᱰᱟᱭᱨᱮᱠᱴ ᱥᱤᱫᱷᱟᱹ᱾ ᱩᱱᱟᱹᱜ ᱩᱭᱦᱟᱹᱨ ᱫᱚ ᱪᱮᱫ? ᱟᱨ ᱵᱟᱠᱷᱟᱡ ᱫᱚ ᱵᱟᱨᱥᱤᱧ ᱯᱮ ᱢᱟᱦᱟ ᱵᱷᱤᱛᱤᱨ ᱨᱮᱢ ᱵᱟᱰᱟᱭ ᱠᱮᱜᱼᱟ ᱡᱚᱠᱷᱚᱱ, ᱚᱦᱚ, ᱱᱩᱭ ᱜᱮ ᱜᱚᱡ ᱠᱟᱫᱮᱭᱟᱭ, ᱟᱫᱚ ᱩᱱᱟᱹᱜ ᱤᱭᱟᱹ ᱠᱚᱫᱚ ᱵᱟᱝ, ᱩᱱᱟᱹᱜ ᱯᱨᱚᱢᱟᱬ ᱦᱟᱛᱟᱣ ᱨᱮᱱᱟᱜ ᱵᱟᱹᱱᱩᱜᱼᱟ, ᱥᱤᱫᱷᱟᱹ ᱯᱟᱹᱥᱤ ᱜᱚᱫ ᱠᱟᱭ ᱢᱮ 7-8 ᱫᱤᱱ ᱵᱷᱤᱛᱤᱨ ᱨᱮ, ᱚᱱᱟ ᱦᱚᱸ ᱴᱷᱤᱠ ᱜᱮᱭᱟ᱾ ᱟᱨ ᱱᱚᱜᱼᱚᱭ ᱡᱮ ᱵᱤᱪᱟᱹᱨ ᱪᱟᱞᱟᱜᱼᱟ, ᱩᱱᱤ ᱩᱱᱟᱹᱜ ᱫᱤᱱᱮᱢ ᱫᱚᱦᱚ ᱠᱟᱭᱟ, ᱛᱟᱯᱚᱨᱮ ᱯᱷᱟᱹᱥᱤ ᱠᱟᱱᱮ ᱯᱷᱟᱹᱥᱤᱜᱼᱟᱭ, ᱵᱟᱝᱠᱷᱟᱱ ᱫᱚ ᱵᱟᱝ, ᱱᱚᱣᱟ ᱫᱚ ᱟᱹᱰᱤ ᱩᱭᱤᱠ ᱥᱤᱥᱴᱮᱢ ᱠᱟᱱ ᱛᱟᱵᱚᱱᱟ ᱥᱟᱹᱨᱤᱜᱮ᱾ ᱱᱚᱜᱼᱚᱭ ᱱᱚᱣᱟ ᱠᱷᱟᱹᱛᱤᱨ ᱵᱟᱠᱚ ᱵᱚᱛᱚᱨᱚᱜ ᱠᱟᱱᱟ, ᱵᱟᱠᱚ ᱵᱚᱛᱚᱨᱚᱜ ᱠᱟᱱ ᱠᱷᱟᱹᱛᱤᱨ ᱟᱨᱦᱚᱸ ᱠᱨᱟᱭᱤᱢ ᱰᱷᱮᱨᱚᱜ ᱠᱟᱱᱟ᱾ ᱵᱟᱱᱫᱩᱠ ᱚᱠᱟ ᱨᱮᱠᱚ ᱧᱟᱢᱮᱜᱼᱟ? ᱱᱮᱛᱟᱨ ᱢᱟ ᱵᱷᱤᱰᱤᱭᱳ ᱠᱚᱨᱮ ᱟᱹᱰᱤ ᱜᱟᱱ ᱴᱷᱩ ᱜᱚᱡᱮᱫ ᱠᱚᱣᱟ ᱠᱚ ᱰᱟᱭᱨᱮᱠᱴ᱾ ᱱᱟᱥᱮ ᱱᱟᱥᱮ ᱠᱟᱛᱷᱟ ᱨᱮ ᱡᱩᱠᱛᱤ ᱛᱚᱨᱠᱚ ᱵᱷᱤᱛᱤᱨ ᱨᱮ ᱵᱟᱱᱫᱩᱠ ᱚᱰᱚᱠ, ᱴᱷᱩ ᱜᱚᱡ᱾ ᱵᱟᱱᱫᱩᱠ ᱚᱠᱟ ᱨᱮᱠᱚ ᱧᱟᱢᱮᱜᱼᱟ? ᱠᱤᱨᱤᱧᱮᱜᱼᱟ ᱠᱚ, ᱠᱤᱨᱤᱧᱮᱜᱼᱟ ᱠᱚ, ᱯᱩᱞᱤᱥ ᱪᱮᱫᱟᱜ ᱵᱟᱠᱚ ᱥᱟᱵᱮᱫ ᱠᱚᱣᱟ? ᱠᱟᱨᱚᱱ ᱫᱚ ᱦᱩᱭᱩᱜ ᱠᱟᱱᱟ, ᱩᱱᱠᱩ ᱵᱟᱱᱫᱩᱠ ᱵᱟᱞᱟ ᱦᱚᱸ ᱯᱩᱞᱤᱥ ᱯᱩᱭᱥᱟᱹ ᱠᱚ ᱮᱢᱟ ᱠᱚ ᱠᱟᱱᱟ᱾ ᱡᱚᱛᱚ ᱠᱮᱥ ᱨᱮᱜᱮ᱾ ᱯᱟᱹᱨᱣᱟᱹ ᱪᱮᱫᱟᱜ ᱵᱟᱝ ᱵᱚᱱᱫᱚᱜ ᱠᱟᱱᱟ? ᱯᱟᱹᱨᱣᱟᱹ ᱵᱟᱞᱟ ᱯᱩᱞᱤᱥ ᱯᱩᱭᱥᱟᱹ ᱠᱚ ᱮᱢᱟ ᱠᱚ ᱠᱟᱱᱟ᱾ ᱱᱚᱜᱼᱚᱭ ᱯᱩᱭᱥᱟᱹ ᱠᱷᱟᱹᱛᱤᱨ ᱜᱮ ᱫᱩᱱᱤᱭᱟᱹ ᱪᱟᱹᱞᱩᱜ ᱠᱟᱱᱟ᱾ ᱚᱱᱟ ᱠᱷᱟᱹᱛᱤᱨ ᱯᱟᱹᱨᱣᱟᱹ ᱫᱚᱠᱟᱱ ᱦᱚᱸ ᱠᱷᱩᱞᱟᱹᱣ ᱟᱠᱟᱱ ᱜᱮᱭᱟ, ᱯᱟᱹᱨᱣᱟᱹ ᱦᱚᱸᱠᱚ ᱧᱩᱭᱮᱫ ᱜᱮᱭᱟ᱾ ᱟᱨ ᱧᱩ ᱞᱮᱠᱷᱟᱱ ᱢᱟ ᱱᱟᱥᱟ ᱵᱟᱹᱲᱛᱤᱜ ᱠᱟᱱᱟ, ᱱᱟᱥᱟ ᱵᱟᱹᱲᱛᱤ ᱞᱮᱠᱷᱟᱱ ᱛᱟᱯᱟᱢ ᱥᱟᱱᱟ ᱠᱟᱱᱟ᱾ ᱜᱚᱯᱚᱡ ᱵᱟᱠᱷᱨᱟ ᱢᱟ ᱪᱷᱩᱨᱤ ᱵᱷᱩᱡᱟᱹᱞᱤ ᱢᱮᱱᱟᱜ ᱠᱟᱜ, ᱚᱱᱟ ᱥᱟᱞᱟᱜ ᱛᱮ ᱵᱟᱱᱫᱩᱠ ᱦᱚᱸ ᱢᱮᱱᱟᱜ ᱠᱟᱜ᱾ ᱚᱠᱚᱭ ᱦᱚᱸ ᱟᱫᱚ ᱵᱚᱛᱚᱨ ᱨᱮᱱᱟᱜ ᱜᱮ ᱵᱟᱹᱱᱩᱜ᱾ ᱟᱫᱚ ᱚᱱᱮ ᱚᱱᱟᱜᱮ ᱪᱤᱱᱛᱟᱹ ᱵᱩᱡᱷᱟᱹᱜ ᱠᱟᱱᱟ, ᱟᱢ ᱵᱟᱢ ᱴᱷᱤᱠᱟᱹ ᱠᱟᱜᱼᱟ ᱡᱮ ᱤᱧ ᱛᱮᱦᱮᱧ ᱜᱩᱡᱩᱜ ᱟᱹᱧ ᱢᱮᱱᱛᱮ᱾ ᱚᱠᱚᱭ ᱥᱟᱞᱟᱜ ᱛᱟᱨ ᱦᱟᱸᱜ ᱱᱟᱥᱮᱱᱟᱜ ᱮᱢ ᱡᱩᱠᱛᱤᱭᱟ, ᱟᱨ ᱱᱟᱛᱮ ᱵᱟᱝ ᱡᱩᱠᱛᱤ ᱛᱮᱦᱚᱸ ᱟᱢᱮᱢ ᱵᱷᱟᱵᱤᱭᱟ, ᱭᱟ, ᱦᱟᱹᱥ, ᱱᱚᱝᱠᱟᱱ ᱡᱤᱣᱤ ᱫᱚ ᱵᱟᱹᱧ ᱫᱚᱦᱚᱭᱟ᱾ ᱭᱟ, ᱩᱱᱤ ᱢᱮᱛᱟᱫᱤᱧᱟᱭ ᱩᱱᱟᱹᱜ ᱜᱟᱱ ᱠᱟᱛᱷᱟ, ᱢᱤᱫ ᱯᱚᱫ ᱵᱟᱹᱧ ᱞᱟᱹᱭ ᱫᱟᱲᱮᱭᱟᱫᱮᱭᱟ᱾ ᱟᱨ ᱡᱩᱫᱤ ᱦᱚᱸᱢ ᱞᱟᱹᱭᱮᱜᱼᱟ, ᱦᱟᱱᱛᱮ ᱥᱚᱵᱚᱜ ᱜᱚᱡᱮᱫ ᱢᱮᱭᱟᱭ, ᱩᱱᱤ ᱴᱷᱮᱡ ᱦᱟᱹᱛᱭᱟᱹᱨ ᱢᱮᱱᱟᱜ ᱟᱠᱟᱫ᱾ ᱱᱚᱜᱼᱚᱭ, ᱪᱮᱫ ᱮᱢ ᱪᱤᱠᱟᱹᱭᱟ ᱢᱟᱥᱮ? ᱟᱫᱚ ᱚᱱᱮ ᱡᱩᱫᱤ ᱟᱵᱚᱣᱟᱜ ᱥᱤᱥᱴᱮᱢ ᱴᱷᱤᱠ ᱛᱟᱦᱮᱸ ᱠᱚᱜᱼᱟ, ᱟᱹᱭᱤᱱ ᱠᱟᱹᱱᱩᱱ ᱥᱤᱥᱴᱮᱢ, ᱛᱚᱵᱮ ᱩᱱᱠᱩ ᱚᱯᱚᱨᱟᱫᱷᱤ ᱠᱚᱠᱚ ᱵᱚᱛᱚᱨ ᱠᱚᱜᱼᱟ᱾ ᱚᱱᱟ ᱵᱚᱛᱚᱨ ᱜᱮ ᱵᱟᱠᱚ ᱵᱚᱛᱚᱨᱚᱜ᱾ ᱱᱚᱜᱼᱚ ᱱᱚᱣᱟ ᱜᱮ ᱟᱹᱰᱤ ᱫᱩᱠ ᱨᱮᱱᱟᱜ ᱠᱟᱛᱷᱟ, ᱵᱟᱠᱚ ᱵᱚᱛᱚᱨᱚᱜ ᱠᱟᱱᱟ᱾ ᱟᱫᱚ ᱫᱩᱱᱤᱭᱟᱹ ᱨᱮ ᱱᱚᱝᱠᱟ ᱚᱯᱨᱟᱫᱷ ᱢᱟ ᱦᱟᱸᱜ ᱪᱟᱹᱞᱩ ᱠᱚᱜ ᱜᱮᱭᱟ᱾ ᱟᱫᱚ ᱚᱱᱮ ᱞᱟᱹᱭ ᱠᱮᱫ ᱠᱟᱛᱷᱟ, ᱟᱵᱚᱨᱮᱱ ᱦᱚᱲ ᱠᱚ ᱡᱟᱦᱟᱸ ᱛᱤᱱᱟᱹᱜ ᱵᱟᱦᱨᱮ ᱫᱤᱥᱚᱢ ᱯᱮ ᱪᱟᱞᱟᱜ ᱠᱟᱱᱟ ᱟᱨ ᱵᱟᱝ ᱵᱟᱦᱨᱮ ᱫᱤᱥᱚᱢ ᱠᱷᱚᱱ ᱯᱮ ᱦᱤᱡᱩᱜ ᱠᱟᱱᱟ, ᱠᱩᱢᱵᱽᱲᱩ ᱴᱷᱮᱡ ᱠᱷᱚᱡ ᱥᱟᱵᱫᱷᱟᱱ ᱨᱮᱯᱮ ᱛᱟᱦᱮᱱᱟ᱾ ᱴᱟᱠᱟ ᱯᱩᱭᱥᱟᱹ ᱯᱮ ᱠᱩᱢᱵᱽᱲᱩ ᱦᱚᱪᱚᱜᱼᱟ, ᱢᱳᱵᱟᱭᱤᱞ ᱯᱮ ᱠᱩᱢᱵᱽᱲᱩ ᱦᱚᱪᱚᱜᱼᱟ᱾ ᱱᱚᱝᱠᱟᱱᱟᱜ ᱟᱹᱰᱤᱜᱟᱱ ᱜᱷᱚᱴᱚᱱᱟᱧ ᱟᱸᱡᱚᱢ ᱠᱟᱜᱼᱟ, ᱵᱷᱤᱰᱤᱭᱳ ᱠᱚᱦᱚᱸᱧ ᱵᱮᱱᱟᱣ ᱵᱟᱲᱟ ᱠᱟᱜ ᱜᱮᱭᱟ᱾ ᱟᱨ ᱡᱩᱠᱛᱤ ᱛᱚᱨᱠᱚ ᱠᱟᱹᱴᱤᱡ ᱟᱞᱚᱯᱮ ᱡᱩᱠᱛᱤᱭᱟ ᱩᱱᱟᱹᱜ, ᱪᱮᱫᱟᱜ ᱥᱮ ᱟᱵᱚ ᱫᱚ ᱯᱚᱨᱫᱮᱥᱤ ᱦᱚᱲ ᱠᱟᱱᱟ ᱵᱚᱱ᱾ ᱤᱧᱟᱹᱜ ᱩᱭᱦᱟᱹᱨ ᱢᱮᱱᱟᱜᱼᱟ, 2013-14 ᱠᱚ ᱥᱮᱫ ᱪᱮᱫ ᱪᱚᱝ, ᱚᱱᱠᱟ ᱜᱤᱧ ᱪᱟᱞᱟᱣ ᱞᱮᱱᱟ ᱚᱱᱛᱮ ᱜᱳᱣᱟ ᱥᱮᱫ᱾ ᱨᱩᱣᱟᱹᱲ ᱚᱠᱛᱚ ᱡᱟᱦᱩ, ᱚᱱᱟ ᱫᱚ ᱵᱤᱥᱟᱠᱷᱟᱯᱟᱴᱱᱟᱢ ᱴᱷᱮᱡ, ᱵᱤᱥᱟᱠᱷᱟᱯᱟᱴᱱᱟᱢ ᱥᱴᱮᱥᱚᱱ ᱨᱮ ᱴᱟᱴᱠᱟ ᱜᱮ ᱯᱮ ᱯᱩᱱ ᱦᱚᱲ ᱠᱚ ᱫᱮᱡ ᱮᱱᱟ, ᱯᱩᱨᱟᱹ ᱜᱩᱱᱰᱟ ᱠᱟᱱᱟ ᱠᱚ, ᱵᱷᱩᱡᱟᱹᱞᱤ ᱠᱚᱠᱚ ᱫᱮᱠᱷᱟᱣ ᱞᱮᱭᱟ, ᱴᱷᱟᱭ ᱴᱷᱟᱭ ᱠᱚ ᱛᱷᱟᱯᱟ ᱤᱫᱤ ᱠᱮᱫ ᱨᱮ, "ᱦᱮᱭ, ᱯᱚᱭᱥᱟ ᱱᱤᱠᱟᱞ, ᱯᱚᱭᱥᱟ ᱱᱤᱠᱟᱞ", ᱯᱩᱭᱥᱟᱹ ᱠᱚ ᱠᱚᱭ ᱠᱮᱫ ᱞᱮᱭᱟ᱾ ᱚᱠᱚᱭ 500 ᱮᱢᱚᱜ ᱠᱟᱱᱟᱭ, ᱚᱠᱚᱭ 100 ᱮᱢᱚᱜ ᱠᱟᱱᱟᱭ, ᱚᱠᱚᱭ 10 ᱴᱟᱠᱟᱭ ᱮᱢᱚᱜ ᱠᱟᱱᱟ, ᱚᱠᱚᱭ ᱵᱟᱭ ᱮᱢᱮ ᱩᱱᱤ ᱫᱚ ᱛᱟᱹᱦᱩ ᱠᱚ ᱚᱫᱷᱟᱭ ᱠᱟᱱᱟ᱾ ᱤᱧ ᱢᱟ ᱵᱚᱛᱚᱨ ᱛᱮ 100 ᱴᱟᱠᱟᱧ ᱮᱢ ᱠᱮᱜᱼᱟ᱾ ᱤᱧ ᱫᱚ ᱵᱟᱠᱚ ᱛᱷᱟᱯᱟ ᱞᱮᱫᱤᱧᱟ, ᱢᱮᱱᱠᱷᱟᱱ ᱤᱧ ᱟᱠᱚ ᱠᱚᱭ ᱢᱟᱲᱟᱝ ᱨᱤᱧ ᱮᱢ ᱠᱮᱜᱼᱟ᱾ ᱵᱷᱩᱡᱟᱹᱞᱤ ᱠᱚ ᱥᱟᱵ ᱠᱟᱜᱼᱟ᱾ ᱩᱱᱤ ᱫᱚ ᱪᱮᱫ ᱥᱚᱵᱚᱜ ᱦᱚᱴᱚᱣᱟᱢᱟᱭ, ᱫᱟᱹᱲ ᱟᱬᱜᱚᱱᱟᱭ᱾ ᱩᱱᱠᱩ ᱫᱚᱠᱚ ᱚᱱᱮ ᱨᱮᱞ ᱜᱟᱹᱰᱤ ᱡᱚᱠᱷᱚᱱᱮ ᱛᱤᱸᱜᱩ ᱠᱮᱜᱼᱟᱭ, ᱫᱟᱹᱲ ᱫᱮᱡ ᱮᱱᱟ ᱠᱚ᱾ ᱤᱱᱟᱹ ᱯᱚᱨᱮ ᱟᱲᱟᱜ ᱵᱤᱫᱟᱹᱞ ᱛᱮ ᱟᱨᱦᱚᱸ ᱠᱚ ᱟᱬᱜᱚᱭᱮᱱᱟ᱾ ᱪᱮᱫ ᱮᱢ ᱪᱤᱠᱟᱹ ᱫᱟᱲᱮᱭᱟᱠᱚᱣᱟ? ᱛᱤᱨᱮ ᱵᱷᱩᱡᱟᱹᱞᱤ ᱢᱮᱱᱟᱜᱼᱟ? ᱡᱚᱛᱚ ᱦᱚᱲ ᱜᱮ ᱨᱩᱣᱟᱹᱲ ᱠᱟᱱᱟ ᱵᱚᱱ ᱚᱲᱟᱜ ᱛᱮ, ᱢᱟᱱᱮ ᱩᱱᱠᱩ ᱵᱮᱥ ᱴᱷᱤᱠ ᱠᱚ ᱵᱟᱲᱟᱭᱟ ᱱᱩᱠᱩ ᱟᱹᱛᱩ ᱫᱤᱥᱚᱢ ᱛᱮᱠᱚ ᱨᱩᱣᱟᱹᱲ ᱠᱟᱱᱟ᱾ ᱱᱩᱠᱩᱣᱟᱜ ᱢᱚᱱᱮ ᱨᱮ ᱵᱚᱛᱚᱨ ᱢᱮᱱᱟᱜᱼᱟ, ᱴᱟᱠᱟ ᱯᱩᱭᱥᱟᱹ ᱠᱚ ᱤᱫᱤᱭᱮᱫᱼᱟ, ᱵᱷᱩᱡᱟᱹᱞᱤ ᱧᱮᱞ ᱛᱮᱠᱚ ᱵᱚᱛᱚᱨᱚᱜᱼᱟ, ᱵᱟᱥ ᱚᱱᱟ ᱨᱮᱱᱟᱜ ᱯᱷᱟᱭᱫᱟ ᱠᱚ ᱩᱴᱷᱟᱹᱣ ᱠᱮᱜᱼᱟ᱾ ᱦᱮᱡ ᱱᱟᱠᱚ, ᱫᱮᱠᱷᱟᱣ ᱠᱮᱜᱼᱟ ᱠᱚ, ᱮᱢᱟᱜ ᱠᱚᱣᱟᱞᱮ ᱯᱩᱭᱥᱟᱹ, ᱵᱟᱝᱠᱷᱟᱱ ᱢᱟᱭ ᱢᱟᱜ ᱤᱫᱤᱭᱟᱢ ᱠᱟᱱᱟ, ᱵᱚᱛᱚᱨ ᱜᱮᱢ ᱵᱩᱡᱷᱟᱹᱣᱟ᱾ ᱛᱚ ᱱᱚᱜᱼᱚ ᱱᱚᱣᱟ ᱟᱹᱰᱤ ᱫᱩᱠ ᱵᱩᱡᱷᱟᱹᱣᱮᱱᱟ ᱱᱚᱜᱼᱚ ᱱᱚᱝᱠᱟᱱ ᱜᱷᱚᱴᱚᱱᱟ ᱠᱚ ᱧᱮᱞᱛᱮ᱾ ᱥᱟᱵᱫᱷᱟᱱ ᱵᱚᱱ ᱛᱟᱦᱮᱱᱟ, ᱟᱨ ᱡᱩᱫᱤ ᱡᱟᱹᱥᱛᱤ ᱥᱚᱸᱰᱷᱚ ᱞᱮᱠᱟ ᱵᱚᱱ ᱫᱮᱠᱷᱟᱜ ᱠᱷᱟᱱ ᱫᱚ ᱮᱴᱠᱮᱴᱚᱬᱮ ᱦᱚᱸ ᱦᱩᱭ ᱫᱟᱲᱮᱭᱟᱜᱼᱟ᱾ ᱧᱮᱞ ᱧᱚᱜ ᱠᱟᱛᱮᱫ ᱥᱤᱪᱩᱭᱮᱥᱚᱱ ᱵᱚᱱ ᱦᱮᱱᱰᱮᱞᱟ᱾ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾